ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮ ᱟᱸᱡᱚᱢ ᱛᱟᱵᱚᱱ ᱯᱮ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱚᱨᱡᱩᱱ ᱥᱚᱨᱮᱱ ᱟᱨ ᱞᱟᱞᱩ ᱢᱩᱨᱢᱩ᱾ ᱟᱵᱚᱱ ᱫᱤᱥᱚᱢ ᱫᱚ ᱫᱟᱫᱟ ᱥᱚᱨᱮᱥᱟᱱᱟ, ᱟᱵᱚᱱ ᱫᱤᱥᱚᱢ ᱫᱚ ᱫᱟᱫᱟ ᱵᱩᱨᱩ ᱦᱟᱨᱟ, ᱥᱚᱱᱟ ᱨᱩᱯᱟᱹ ᱛᱮ ᱫᱟᱫᱟ ᱛᱚᱯᱟ ᱢᱮᱱᱟᱜᱼᱟ, ᱥᱚᱱᱟ ᱨᱩᱯᱟᱹ ᱛᱮ ᱫᱟᱫᱟ ᱛᱚᱯᱟ ᱢᱮᱱᱟᱜᱼᱟ᱾ ᱟᱵᱚᱱ ᱫᱤᱥᱚᱢ ᱫᱚ ᱫᱟᱫᱟ ᱥᱚᱨᱮᱥᱟᱱᱟ, ᱟᱵᱚᱱ ᱫᱤᱥᱚᱢ ᱫᱚ ᱫᱟᱫᱟ ᱵᱩᱨᱩ ᱦᱟᱨᱟ, ᱥᱚᱱᱟ ᱨᱩᱯᱟᱹ ᱛᱮ ᱫᱟᱫᱟ ᱛᱚᱯᱟ ᱢᱮᱱᱟᱜᱼᱟ, ᱥᱚᱱᱟ ᱨᱩᱯᱟᱹ ᱛᱮ ᱫᱟᱫᱟ ᱛᱚᱯᱟ ᱢᱮᱱᱟᱜᱼᱟ᱾ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱨᱡᱩᱱ ᱥᱚᱨᱮᱱ ᱟᱨ ᱞᱟᱞᱩ ᱢᱩᱨᱢᱩ᱾ ᱟᱨ ᱢᱤᱫ ᱜᱷᱟᱹᱲᱤᱡ ᱛᱮ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱞᱳᱠᱥᱚᱵᱷᱟ ᱵᱷᱳᱴ ᱢᱮᱴᱟᱣ ᱛᱟᱭᱚᱢ ᱜᱮ ᱵᱟᱪᱷᱚᱱ ᱠᱚᱢᱤᱥᱚᱱ ᱫᱚ ᱯᱚᱱᱚᱛ ᱨᱮᱭᱟᱜ ᱯᱩᱱᱭᱟ ᱵᱤᱫᱷᱟᱱ ᱥᱚᱵᱷᱟ ᱟᱥᱚᱱ ᱨᱮ ᱵᱟᱠᱷᱨᱟᱛᱮ ᱫᱚᱦᱲᱟ ᱵᱟᱪᱷᱱᱟᱣ ᱥᱮ ᱩᱯᱚᱱᱤᱨᱵᱟᱪᱚᱱ ᱨᱮᱭᱟᱜ ᱫᱤᱱ ᱠᱷᱚᱱᱮ ᱪᱷᱟᱹᱴᱭᱟᱹᱨ ᱠᱮᱫᱼᱟ᱾ ᱠᱳᱞᱠᱟᱛᱟ ᱨᱮᱭᱟᱜ ᱢᱟᱱᱤᱠᱛᱚᱞᱟ ᱪᱷᱟᱰᱟ ᱦᱚᱸ ᱩᱛᱛᱚᱨ ᱫᱤᱱᱟᱡᱽᱯᱩᱨ ᱨᱮᱭᱟᱜ ᱨᱟᱭᱜᱚᱸᱡᱽ, ᱱᱚᱫᱤᱭᱟ ᱨᱮᱭᱟᱜ ᱨᱟᱱᱟᱜᱷᱟᱴ ᱫᱚᱠᱷᱤᱱ ᱟᱨ ᱩᱛᱛᱚᱨ 24 ᱯᱚᱨᱜᱚᱱᱟ ᱨᱮᱭᱟᱜ ᱵᱟᱜᱽᱫᱟ ᱨᱮ ᱫᱟᱜ ᱟᱠᱟᱱ ᱪᱟᱸᱫᱚ ᱨᱮᱭᱟᱜ 10 ᱢᱟᱹᱦᱤᱛ ᱵᱷᱳᱴ ᱟᱛᱟᱝᱚᱜᱼᱟ᱾ ᱛᱚᱸᱜᱮ ᱪᱟᱸᱫᱚ ᱨᱮᱭᱟᱜ 21 ᱢᱟᱹᱦᱤᱛ ᱫᱷᱟᱹᱵᱤᱡ ᱛᱮ ᱨᱟᱹᱥᱤᱭᱟᱹ ᱠᱚ ᱦᱮᱯᱮᱨᱤᱭᱟᱹ ᱥᱟᱠᱟᱢ ᱠᱚ ᱡᱚᱢᱟ ᱫᱟᱲᱮᱭᱟᱜᱼᱟ᱾ 26 ᱢᱟᱹᱦᱤᱛ ᱨᱟᱹᱥᱤᱭᱟᱹ ᱦᱮᱯᱮᱨᱤᱭᱟᱹ ᱥᱟᱠᱟᱢ ᱛᱩᱞᱟᱹᱣ ᱦᱟᱛᱟᱣ ᱨᱮᱭᱟᱜ ᱢᱩᱪᱟᱹᱫ ᱢᱟᱦᱟ ᱫᱚ ᱫᱟᱨᱟᱠᱟᱱ ᱪᱟᱸᱫᱚ ᱨᱮᱭᱟᱜ 13 ᱢᱟᱹᱦᱤᱛ ᱟᱛᱟᱝ ᱵᱷᱳᱴ ᱞᱮᱠᱷᱟᱜᱼᱟ᱾ ᱵᱟᱪᱷᱚᱱ ᱠᱚᱢᱤᱥᱚᱱ ᱫᱚ ᱛᱚᱸᱜᱮ ᱪᱟᱸᱫᱚ ᱨᱮᱭᱟᱜ 15 ᱢᱟᱹᱦᱤᱛ ᱵᱷᱤᱛᱤᱨ ᱨᱮ ᱵᱟᱪᱷᱱᱟᱣ ᱯᱨᱚᱠᱨᱤᱭᱟ ᱥᱩᱥᱟᱹᱨ ᱠᱟᱜ ᱨᱮᱱᱟᱜ ᱱᱳᱴᱤᱥ ᱮ ᱡᱟᱹᱨᱤ ᱟᱠᱟᱫᱟ᱾ ᱢᱟᱱᱚᱛᱟᱱ ᱱᱚᱨᱮᱱᱫᱨᱚ ᱢᱳᱫᱤ ᱯᱮ ᱫᱷᱟᱣ ᱟᱹᱱᱤᱡ ᱞᱟᱹᱜᱤᱫ ᱛᱮ ᱢᱟᱨᱟᱝ ᱢᱚᱱᱛᱨᱤ ᱟᱺᱜᱤᱵᱷᱟᱨ ᱮ ᱜᱚᱜ ᱠᱮᱫᱼᱟ᱾ ᱤᱱᱟᱹ ᱛᱟᱭᱚᱢ ᱜᱮ ᱩᱱᱤ ᱫᱚ ᱯᱤᱮᱢ ᱠᱤᱥᱟᱱ ᱥᱚᱱᱢᱟᱱ ᱱᱤᱫᱷᱤ ᱦᱟᱜ 17 ᱟᱱᱟᱜ ᱠᱤᱥᱛᱤ ᱨᱮᱭᱟᱜ ᱴᱟᱠᱟ ᱮᱢᱚᱜ ᱨᱮᱭᱟᱜ ᱯᱷᱟᱹᱭᱤᱞ ᱨᱮ ᱯᱩᱭᱞᱩ ᱨᱮᱭ ᱥᱩᱦᱤ ᱠᱮᱫᱟ᱾ ᱱᱚᱣᱟᱛᱮ ᱫᱤᱥᱚᱢ ᱨᱮᱱ 9 ᱠᱟᱨᱳᱲ 30 ᱞᱟᱠᱷ ᱡᱚᱱᱟ ᱪᱟᱹᱥᱤ ᱠᱚ ᱩᱯᱠᱟᱹᱨᱚᱜᱼᱟ᱾ ᱢᱟᱨᱟᱝ ᱢᱚᱱᱛᱨᱤ ᱢᱮᱱ ᱟᱠᱟᱫᱟᱭ, ᱪᱟᱹᱥᱤ ᱠᱚᱣᱟᱜ ᱵᱷᱟᱹᱞᱟᱹᱭ ᱨᱮ ᱱᱟᱣᱟᱱ ᱵᱮᱨᱮᱫ ᱟᱠᱟᱱ ᱥᱚᱨᱠᱟᱨ ᱱᱚᱣᱟ ᱜᱮ ᱯᱩᱭᱞᱩ ᱯᱟᱱᱛᱷᱟᱭ ᱦᱟᱛᱟᱣ ᱠᱮᱫᱼᱟ᱾ ᱢᱟᱨᱟᱝ ᱢᱚᱱᱛᱨᱤᱭᱟᱜ ᱯᱟᱛᱟᱨ ᱥᱮᱫ ᱛᱮ ᱱᱟᱣᱟᱱ ᱢᱚᱱᱛᱨᱤ ᱢᱟᱰᱮᱨᱟᱜ ᱫᱩᱯᱲᱩᱵ ᱛᱮᱦᱮᱧ ᱦᱩᱭᱩᱜ ᱫᱟᱲᱮᱭᱟᱜᱼᱟ᱾ ᱢᱤᱫ ᱞᱮᱛᱟᱲ ᱛᱮ ᱯᱮ ᱫᱷᱟᱣ ᱟᱺᱜᱤᱵᱷᱟᱨ ᱜᱚᱜ ᱛᱟᱭᱚᱢ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ, ᱵᱷᱟᱨᱚᱛ ᱯᱩᱲᱥᱤ ᱫᱤᱥᱚᱢ ᱠᱚ ᱥᱟᱶᱛᱮ ᱡᱩᱢᱤᱫ ᱛᱮ ᱥᱩᱞᱩᱠ ᱱᱤᱨᱟᱹᱭ ᱞᱟᱦᱟᱱᱛᱤ ᱨᱮᱭᱟᱜ ᱡᱚᱥ ᱨᱮ ᱟᱡᱟᱜ ᱨᱤᱠᱟᱹ ᱥᱮ ᱯᱨᱚᱭᱟᱥ ᱮ ᱛᱚᱸᱜᱮ ᱫᱚᱦᱚᱭᱟ᱾ ᱯᱩᱲᱥᱤ ᱫᱤᱥᱚᱢ ᱠᱚᱨᱮᱱ ᱢᱟᱹᱱᱢᱤ ᱠᱚ ᱥᱟᱶᱛᱮ ᱜᱟᱹᱦᱤᱨ ᱥᱟᱹᱜᱟᱹᱭ ᱛᱮᱭᱟᱨ ᱨᱟᱠᱟᱵ ᱥᱟᱶ ᱥᱟᱶᱛᱮ ᱡᱳᱜᱟᱡᱳᱜᱽ ᱵᱮᱵᱚᱥᱛᱷᱟ ᱦᱚᱸ ᱩᱛᱱᱟᱹᱣ ᱦᱩᱭᱩᱜᱼᱟ᱾ ᱯᱚᱱᱚᱛ ᱥᱚᱨᱠᱟᱨᱟᱜ ᱥᱚᱢᱩᱫᱨᱚ ᱥᱟᱛᱷᱤ ᱯᱟᱱᱛᱷᱟ ᱨᱮ ᱞᱟᱹᱜᱤᱫ ᱛᱮ ᱟᱵᱮᱫᱚᱱ ᱨᱮᱭᱟᱜ ᱚᱠᱛᱚ ᱥᱤᱢᱟᱹ ᱫᱚ 15 ᱡᱩᱞᱟᱭ ᱫᱷᱟᱹᱵᱤᱡ ᱛᱮ ᱵᱟᱲᱦᱟᱣ ᱫᱚᱦᱚ ᱟᱠᱟᱱᱟ᱾ ᱯᱚᱱᱚᱛ ᱨᱮᱭᱟᱜ ᱡᱚᱜ ᱢᱚᱛᱥᱚ ᱫᱚᱯᱛᱚᱨ ᱯᱟᱦᱴᱟ ᱠᱷᱚᱱ ᱥᱚᱫᱚᱨ ᱟᱠᱟᱱᱟ, ᱞᱳᱠᱥᱚᱵᱷᱟ ᱵᱟᱪᱷᱱᱟᱣ ᱨᱮᱭᱟᱜ ᱟᱪᱚᱨᱚᱱ ᱟᱹᱨᱤ ᱡᱟᱹᱨᱤ ᱛᱟᱦᱮᱸ ᱠᱷᱟᱹᱛᱤᱨ ᱛᱮ ᱟᱹᱰᱤ ᱜᱟᱱ ᱦᱚᱲ ᱜᱮ ᱚᱱᱟ ᱯᱟᱱᱛᱷᱟ ᱨᱮ ᱵᱟᱝ ᱠᱚ ᱟᱵᱮᱫᱚᱱ ᱫᱟᱲᱮ ᱠᱟᱣᱫᱟ᱾ ᱤᱱᱟᱹ ᱠᱷᱟᱹᱛᱤᱨ ᱢᱩᱠᱷᱭᱟᱹ ᱢᱚᱱᱛᱨᱤ ᱱᱚᱣᱟ ᱟᱵᱮᱫᱚᱱ ᱨᱮᱭᱟᱜ ᱚᱠᱛᱚ ᱥᱤᱢᱟᱹᱭ ᱵᱟᱲᱦᱟᱣ ᱨᱮᱭᱟᱜ ᱮ ᱦᱩᱠᱩᱢ ᱠᱮᱫᱟ᱾ ᱩᱲᱤᱥᱥᱟ ᱨᱮ ᱵᱤᱡᱮᱯᱤ ᱫᱚᱞ ᱨᱮᱱ ᱯᱩᱭᱞᱩ ᱢᱩᱠᱷᱭᱟᱹ ᱢᱚᱱᱛᱨᱤ ᱚᱠᱚᱭᱮ ᱦᱩᱭᱩᱜᱼᱟ, ᱜᱟᱯᱟᱱᱚᱜ ᱚᱱᱟ ᱵᱤᱥᱚᱭ ᱨᱮ ᱥᱤᱫᱽᱫᱷᱟᱱᱛᱚ ᱦᱟᱛᱟᱣᱚᱜᱼᱟ᱾ ᱫᱚᱞ ᱨᱮᱱ ᱠᱮᱱᱫᱨᱤᱭᱚ ᱱᱮᱛᱨᱤᱛᱵ ᱵᱤᱡᱮᱯᱤ ᱨᱮᱱ ᱮᱢᱮᱞᱮ ᱫᱚᱞ ᱠᱚᱣᱟᱜ ᱫᱩᱯᱲᱩᱵ ᱨᱮ ᱛᱩᱱᱩᱠᱷᱤᱭᱟᱹ ᱥᱮ ᱯᱚᱨᱡᱚᱵᱮᱠᱠᱷᱚᱠ ᱦᱤᱥᱟᱹᱵ ᱛᱮ ᱢᱟᱱᱚᱛᱟᱱ ᱨᱟᱡᱽᱱᱟᱛᱷ ᱥᱤᱝ ᱟᱨ ᱢᱟᱱᱚᱛᱟᱱ ᱵᱷᱩᱯᱮᱱᱫᱚᱨ ᱡᱟᱫᱚᱵ ᱛᱟᱹᱠᱤᱱᱮ ᱠᱳᱞᱮᱫ ᱠᱤᱱᱟ᱾ ᱵᱷᱩᱵᱚᱱᱮᱥᱚᱨ ᱨᱮᱭᱟᱜ ᱡᱚᱱᱚᱛᱟ ᱢᱚᱭᱫᱟᱱ ᱨᱮ ᱢᱮᱭᱟᱝᱚᱜ ᱱᱟᱣᱟᱱ ᱢᱩᱠᱷᱭᱟᱹ ᱢᱚᱱᱛᱨᱤ ᱠᱤᱨᱤᱭᱟᱹᱭ ᱟᱛᱟᱝᱟ᱾ ᱞᱟᱹᱭ ᱛᱚᱨᱟ ᱞᱮᱠ ᱠᱟᱱᱟ, ᱦᱟᱞᱮ ᱦᱟᱞᱮ ᱜᱮ ᱦᱩᱭᱮᱱ ᱵᱤᱫᱷᱟᱱᱥᱚᱵᱷᱟ ᱵᱟᱪᱷᱱᱟᱣ ᱨᱮ 147 ᱜᱚᱴᱟᱝ ᱟᱥᱚᱱ ᱢᱩᱫᱽᱨᱮ ᱵᱤᱡᱮᱯᱤ 78 ᱜᱚᱴᱟᱝ ᱟᱥᱚᱱ ᱧᱟᱢ ᱠᱟᱛᱮ ᱮᱠᱚᱠ ᱥᱚᱝᱠᱷᱟ ᱜᱚᱨᱤᱥᱴᱷᱚᱛᱟᱭ ᱦᱟᱢᱮᱴ ᱟᱠᱟᱫᱟ᱾ ᱡᱚᱢᱢᱩ ᱠᱟᱥᱢᱤᱨ ᱨᱮᱭᱟᱜ ᱨᱤᱭᱟᱥᱤ ᱡᱮᱞᱟ ᱛᱮᱲᱤᱭᱟᱛ ᱨᱮ ᱡᱚᱝᱜᱤ ᱦᱟᱢᱞᱟ ᱛᱮ ᱠᱚᱢ ᱠᱟᱛᱮ 10 ᱡᱚᱱᱟ ᱛᱤᱨᱛᱷᱚ ᱡᱟᱛᱨᱤ ᱠᱚ ᱜᱚᱡ ᱟᱠᱟᱱᱟ ᱟᱨ 33 ᱡᱚᱱᱟ ᱠᱚ ᱡᱚᱠᱷᱚᱢ ᱟᱠᱟᱱᱟ᱾ ᱱᱚᱣᱟ ᱜᱷᱚᱴᱚᱱ ᱥᱟᱶᱛᱮ ᱡᱚᱯᱲᱟᱣ ᱡᱚᱝᱜᱤ ᱠᱚᱣᱟᱜ ᱠᱷᱚᱸᱡᱽ ᱨᱮ ᱫᱳᱜ ᱫᱟᱨᱟᱢ ᱥᱮᱱᱟ ᱯᱷᱟᱹᱫ ᱠᱚ ᱥᱮᱛᱟᱜ ᱠᱷᱚᱱ ᱜᱮ ᱟᱹᱰᱤ ᱡᱳᱨ ᱡᱟᱨᱯᱟ ᱠᱚ ᱮᱦᱚᱵ ᱟᱠᱟᱫᱟ᱾ ᱫᱳᱜ ᱫᱟᱨᱟᱢ ᱥᱮᱱᱟ ᱯᱷᱟᱹᱫ, ᱯᱩᱞᱤᱥ, ᱥᱤᱟᱨᱯᱤᱮᱯᱷ ᱡᱩᱢᱤᱫ ᱛᱮ ᱨᱟᱡᱚᱣᱨᱤ ᱡᱮᱞᱟ ᱥᱤᱢᱟᱹ ᱱᱟᱠᱷᱟ ᱮᱞᱟᱠᱟ ᱨᱮ ᱛᱮᱲᱤᱭᱟᱛ, ᱯᱩᱱᱤ, ᱥᱤᱵᱽᱠᱷᱩᱲᱤ ᱡᱩᱫᱟᱹ ᱡᱩᱫᱟᱹ ᱴᱷᱟᱶ ᱠᱚ ᱜᱷᱮᱨᱟᱣ ᱫᱚᱦᱚ ᱟᱠᱟᱫᱟ᱾ ᱰᱨᱳᱱ ᱥᱟᱶᱛᱮ ᱱᱚᱡᱚᱨᱫᱟᱨᱤ ᱨᱮᱱᱟᱜ ᱟᱭᱢᱟ ᱥᱟᱢᱟᱜᱽᱨᱤ ᱟᱨ ᱥᱱᱤᱯᱟᱨ ᱰᱚᱜᱽ ᱠᱟᱛᱮ ᱛᱚᱞᱟᱥ ᱪᱟᱞᱟᱜ ᱠᱟᱱᱟ᱾ ᱯᱩᱨᱩᱵ ᱢᱮᱫᱤᱱᱯᱩᱨ ᱨᱮᱭᱟᱜ ᱠᱚᱞᱟᱜᱷᱟᱴ ᱯᱚᱭᱟᱠ ᱟᱛᱳ ᱨᱮ ᱟᱱᱚᱱᱫᱚ ᱢᱟᱹᱭᱛᱤ ᱧᱩᱛᱩᱢᱟᱱ ᱢᱤᱫ ᱦᱚᱲᱟᱜ ᱚᱲᱟᱜ ᱨᱮ ᱦᱚᱞᱟ ᱧᱤᱫᱟᱹ ᱚᱴᱮᱡ ᱥᱮ ᱵᱤᱥᱯᱷᱳᱨᱚᱱ ᱦᱩᱭᱮᱱ ᱠᱷᱟᱱ ᱮᱞᱟᱠᱟ ᱨᱮᱱ ᱦᱚᱲ ᱠᱚ ᱦᱟᱦᱟᱲᱟᱜ ᱟᱠᱟᱱᱟ᱾ ᱥᱩᱨ ᱠᱚᱨᱮᱱ ᱦᱚᱲ ᱠᱚ ᱥᱚᱫᱚᱨ ᱟᱠᱟᱫᱟ, ᱚᱱᱟ ᱚᱲᱟᱜ ᱨᱮ ᱵᱮᱟᱹᱱ ᱵᱷᱟᱵᱽᱛᱮ ᱯᱚᱴᱠᱟ ᱵᱟᱹᱡᱤ ᱠᱚ ᱛᱮᱭᱟᱨ ᱛᱟᱦᱮᱸᱫ᱾ ᱚᱥᱟᱵᱫᱷᱟᱱ ᱵᱚᱥᱚᱛᱚ ᱚᱴᱮᱡ ᱮᱱ ᱠᱷᱟᱱ ᱚᱲᱟᱜ ᱨᱮ ᱥᱮᱸᱜᱮᱞ ᱫᱷᱚᱨᱟᱣ ᱮᱱᱟ᱾ ᱫᱚᱢᱠᱚᱞᱟᱜ ᱵᱟᱨᱭᱟ ᱜᱟᱹᱰᱤ ᱥᱮᱱ ᱠᱟᱛᱮ ᱡᱳᱞ ᱥᱮᱸᱜᱮᱞ ᱠᱚ ᱤᱬᱤᱡ ᱟᱠᱟᱫᱟ᱾ ᱛᱚᱵᱮ ᱜᱚᱡ ᱥᱮ ᱡᱚᱠᱷᱚᱢ ᱠᱚᱨᱮᱱᱟᱜ ᱠᱷᱚᱵᱚᱨ ᱫᱚ ᱵᱟᱹᱱᱩᱜ ᱟᱠᱟᱫᱟ ᱢᱮᱱᱛᱮ ᱵᱟᱲᱟᱭ ᱠᱟᱱᱟ᱾ ᱯᱩᱞᱤᱥ ᱤᱱᱠᱩᱭᱟᱨᱤ ᱠᱚ ᱮᱦᱚᱵ ᱟᱠᱟᱫᱟ᱾ ᱠᱳᱞᱠᱟᱛᱟ ᱥᱟᱶᱛᱮ ᱫᱚᱠᱠᱷᱤᱱ ᱵᱚᱝᱜᱚ ᱨᱮ ᱟᱹᱰᱤ ᱡᱳᱨ ᱞᱚᱞᱚ ᱥᱤᱛᱩᱝ ᱜᱚᱨᱚᱢ ᱛᱮ ᱢᱟᱹᱱᱢᱤ ᱠᱚ ᱱᱟᱡᱮᱦᱟᱞᱚᱜ ᱠᱟᱱᱟ᱾ ᱜᱟᱯᱟ ᱢᱮᱭᱟᱝ ᱟᱨᱦᱚᱸ 2 ᱰᱤᱜᱽᱨᱤ ᱮᱞᱟᱝ ᱡᱚᱠᱷᱟ ᱵᱟᱲᱦᱟᱣ ᱫᱟᱲᱮᱭᱟᱜᱼᱟ ᱫᱚᱠᱠᱷᱤᱱ ᱵᱚᱝᱜᱚ ᱨᱮ᱾ ᱱᱚᱛᱮ ᱛᱚᱸᱜᱮ ᱦᱟᱯᱛᱟ ᱨᱮᱜᱮ ᱥᱮᱨᱢᱟ ᱡᱟᱹᱲᱤ ᱨᱮᱱᱟᱜ ᱟᱵᱷᱟᱥ ᱮ ᱮᱢ ᱟᱠᱟᱫᱟ ᱦᱚᱭ ᱦᱤᱸᱥᱤᱫ ᱫᱚᱯᱛᱚᱨ᱾ ᱢᱮᱭᱟᱝ ᱠᱷᱚᱱ ᱫᱚᱠᱠᱷᱤᱱ ᱨᱮᱭᱟᱜ ᱟᱭᱢᱟ ᱡᱮᱞᱟ ᱨᱮ ᱦᱩᱰᱩᱨ ᱵᱤᱡᱽᱞᱤ ᱢᱮᱥᱟᱛᱮ ᱥᱮᱨᱢᱟ ᱡᱟᱹᱲᱤ ᱦᱩᱭ ᱫᱟᱲᱮᱭᱟᱜᱼᱟ᱾ ᱚᱠᱟ ᱚᱠᱟ ᱠᱚᱨᱮ ᱫᱚ ᱦᱟᱫᱟᱨ ᱵᱟᱹᱨᱰᱩ ᱦᱚᱭ ᱦᱚᱸ ᱚᱴᱟᱝ ᱥᱮᱱ ᱫᱟᱲᱮᱭᱟᱜᱼᱟ᱾ ᱢᱮᱭᱟᱝ ᱦᱚᱸ ᱠᱳᱞᱠᱟᱛᱟ, ᱦᱟᱣᱲᱟ, ᱦᱩᱜᱽᱞᱤ, ᱩᱛᱛᱚᱨ 24 ᱯᱚᱨᱜᱚᱱᱟ, ᱫᱚᱠᱠᱷᱤᱱ 24 ᱯᱚᱨᱜᱚᱱᱟ, ᱯᱩᱨᱩᱵ ᱢᱮᱫᱽᱱᱤᱯᱩᱨ, ᱡᱷᱟᱲᱜᱨᱟᱢ, ᱯᱩᱨᱩᱞᱤᱭᱟ, ᱵᱟᱸᱠᱩᱲᱟ, ᱯᱩᱨᱵᱚ ᱵᱚᱨᱫᱷᱚᱢᱟᱱ, ᱵᱤᱨᱵᱷᱩᱢ, ᱢᱩᱨᱥᱤᱫᱟᱵᱟᱫᱽ, ᱱᱚᱫᱤᱭᱟ, ᱯᱚᱥᱪᱤᱢ ᱢᱮᱫᱽᱱᱤᱯᱩᱨ, ᱵᱚᱨᱫᱷᱚᱢᱟᱱ ᱨᱮᱦᱚᱸ ᱦᱩᱰᱩᱨ ᱵᱤᱡᱽᱞᱤ ᱢᱮᱥᱟᱛᱮ ᱥᱮᱨᱢᱟ ᱡᱟᱹᱲᱤ ᱦᱩᱭ ᱫᱟᱲᱮᱭᱟᱜᱼᱟ᱾ ᱩᱛᱛᱚᱨ ᱵᱚᱝᱜᱚ ᱨᱮᱭᱟᱜ ᱵᱟᱨᱭᱟ ᱡᱮᱞᱟ ᱡᱚᱞᱯᱟᱭᱜᱩᱲᱤ ᱟᱨ ᱟᱞᱤᱯᱩᱨᱫᱩᱣᱟᱨ ᱨᱮ ᱢᱮᱭᱟᱝ ᱫᱷᱟᱹᱵᱤᱡ ᱛᱮ ᱡᱳᱨ ᱡᱷᱚᱢᱚᱨ ᱡᱟᱹᱲᱤ ᱨᱮᱱᱟᱜ ᱥᱚᱱᱛᱚᱨ ᱵᱟᱹᱲᱛᱤ ᱡᱟᱹᱨᱤ ᱠᱟᱱᱟ᱾ ᱠᱳᱪᱵᱤᱦᱟᱨ, ᱠᱟᱞᱤᱢᱯᱚᱝ ᱟᱨ ᱫᱟᱨᱡᱤᱞᱤᱝ ᱨᱮᱫᱚ ᱡᱷᱚᱢᱚᱨ ᱡᱟᱹᱲᱤ ᱦᱩᱭ ᱫᱟᱲᱮᱭᱟᱜᱼᱟ ᱢᱮᱱᱛᱮ ᱠᱷᱚᱵᱚᱨ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱯᱷᱤᱞᱤᱯ ᱢᱟᱨᱰᱤᱭᱟᱜ ᱫᱚᱝ ᱥᱮᱨᱮᱧ᱾ ᱚᱛ ᱢᱟ ᱞᱚᱞᱚ ᱥᱤᱨᱢᱟ ᱥᱤᱛᱩᱝ ᱡᱷᱟᱨ ᱡᱷᱟᱨ, ᱯᱟᱞᱟ ᱵᱟᱞᱟᱣ ᱫᱟ ᱥᱟᱹᱨᱤ, ᱯᱟᱞᱟ ᱵᱟᱞᱟᱣ ᱫᱟ ᱥᱟᱹᱨᱤ ᱡᱚᱨᱚᱣᱟᱹᱧ ᱠᱟᱱ᱾ ᱚᱛ ᱢᱟ ᱞᱚᱞᱚ ᱥᱤᱨᱢᱟ ᱥᱤᱛᱩᱝ ᱡᱷᱟᱨ ᱡᱷᱟᱨ, ᱯᱟᱞᱟ ᱵᱟᱞᱟᱣ ᱫᱟ ᱥᱟᱹᱨᱤ, ᱯᱟᱞᱟ ᱵᱟᱞᱟᱣ ᱫᱟ ᱥᱟᱹᱨᱤ ᱡᱚᱨᱚᱣᱟᱹᱧ ᱠᱟᱱ᱾ ᱚᱠᱟᱨᱮ ᱧᱟᱢ ᱥᱟᱹᱨᱤ ᱥᱚᱱᱟ ᱰᱟᱸᱰᱚᱢ ᱯᱟᱝᱠᱷᱟ, ᱟᱢᱟᱜ ᱟᱧᱪᱟᱨ ᱛᱮᱜᱮ ᱡᱚᱫᱮᱧ ᱢᱮ, ᱟᱢᱟᱜ ᱟᱧᱪᱟᱨ ᱛᱮᱜᱮ ᱡᱚᱫᱮᱧ ᱢᱮ ᱥᱮ᱾ ᱚᱠᱟᱨᱮ ᱧᱟᱢ ᱥᱟᱹᱨᱤ ᱥᱚᱱᱟ ᱰᱟᱸᱰᱚᱢ ᱯᱟᱝᱠᱷᱟ, ᱟᱢᱟᱜ ᱟᱧᱪᱟᱨ ᱛᱮᱜᱮ ᱡᱚᱫᱮᱧ ᱢᱮ, ᱟᱢᱟᱜ ᱟᱧᱪᱟᱨ ᱛᱮᱜᱮ ᱡᱚᱫᱮᱧ ᱢᱮ ᱥᱮ᱾ ᱚᱛ ᱢᱟ ᱞᱚᱞᱚ ᱥᱤᱨᱢᱟ ᱥᱤᱛᱩᱝ ᱡᱷᱟᱨ ᱡᱷᱟᱨ, ᱵᱟᱞᱟ ᱵᱟᱞᱟᱣ ᱫᱟᱜ ᱥᱟᱹᱨᱤ, ᱵᱟᱞᱟ ᱵᱟᱞᱟᱣ ᱫᱟᱜ ᱥᱟᱹᱨᱤ ᱡᱚᱨᱚᱣᱟᱹᱧ ᱠᱟᱱ᱾ ᱚᱛ ᱢᱟ ᱞᱚᱞᱚ ᱥᱤᱨᱢᱟ ᱥᱤᱛᱩᱝ ᱡᱷᱟᱨ ᱡᱷᱟᱨ, ᱵᱟᱞᱟ ᱵᱟᱞᱟᱣ ᱫᱟᱜ ᱥᱟᱹᱨᱤ, ᱵᱟᱞᱟ ᱵᱟᱞᱟᱣ ᱫᱟᱜ ᱥᱟᱹᱨᱤ ᱡᱚᱨᱚᱣᱟᱹᱧ ᱠᱟᱱ᱾ ᱚᱠᱟᱨᱮᱧ ᱧᱟᱢ ᱥᱟᱹᱨᱤ ᱥᱚᱱᱟ ᱰᱟᱸᱰᱚᱢ ᱯᱟᱝᱠᱷᱟ, ᱟᱢᱟᱜ ᱟᱧᱪᱟᱨ ᱛᱮᱜᱮ ᱡᱚᱫᱮᱧ ᱢᱮ, ᱟᱢᱟᱜ ᱟᱧᱪᱟᱨ ᱛᱮᱜᱮ ᱡᱚᱫᱮᱧ ᱢᱮ ᱥᱮ᱾ ᱚᱠᱟᱨᱮᱧ ᱧᱟᱢ ᱥᱟᱹᱨᱤ ᱥᱚᱱᱟ ᱰᱟᱸᱰᱚᱢ ᱯᱟᱝᱠᱷᱟ, ᱟᱢᱟᱜ ᱟᱧᱪᱟᱨ ᱛᱮᱜᱮ ᱡᱚᱫᱮᱧ, ᱟᱢᱟᱜ ᱟᱧᱪᱟᱨ ᱛᱮᱜᱮ ᱡᱚᱫᱮᱧ ᱢᱮ ᱥᱮ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱷᱤᱞᱤᱯ ᱢᱟᱨᱰᱤ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱪᱟᱥ ᱟᱵᱟᱫ ᱠᱷᱟᱹᱛᱤᱨ ᱦᱟᱥᱟ ᱛᱮᱭᱟᱨ, ᱱᱚᱣᱟ ᱵᱟᱵᱚᱛ ᱛᱮ ᱰᱚᱠᱴᱚᱨ ᱵᱤᱱᱚᱭ ᱠᱩᱢᱟᱨ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱵᱤᱱᱚᱭ ᱢᱩᱨᱢᱩ᱾ ᱪᱟᱥ ᱟᱵᱟᱫ ᱠᱚ ᱠᱷᱟᱹᱛᱤᱨ ᱦᱟᱥᱟ ᱛᱮᱭᱟᱨ, ᱱᱚᱣᱟ ᱵᱟᱵᱚᱛ ᱛᱮ ᱜᱟᱞᱢᱟᱨᱟᱣ ᱞᱟᱹᱜᱤᱫ ᱱᱮᱣᱛᱟ ᱦᱩᱭ ᱠᱟᱱᱟ ᱰᱚᱠᱴᱚᱨ ᱵᱤᱱᱚᱭ ᱠᱩᱢᱟᱨ ᱥᱚᱨᱮᱱ ᱜᱚᱢᱠᱮ᱾ ᱜᱚᱢᱠᱮ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱪᱟᱥ ᱟᱵᱟᱫ ᱠᱟᱹᱢᱤ ᱥᱮᱴᱮᱨ ᱦᱮᱡ ᱟᱠᱟᱱᱟ, ᱚᱱᱟ ᱠᱷᱟᱹᱛᱤᱨ ᱚᱠᱚᱭ ᱠᱚᱫᱚ ᱪᱟᱥ ᱦᱟᱥᱟ ᱠᱚ ᱛᱮᱭᱟᱨ ᱮᱫᱟ ᱟᱨ ᱚᱠᱚᱭ ᱠᱚᱫᱚ ᱦᱩᱲᱩ ᱪᱟᱥ ᱠᱷᱟᱹᱛᱤᱨ ᱛᱚᱞᱟ ᱪᱟᱨᱟ ᱤᱛᱟᱹ ᱠᱚᱦᱚᱸ ᱠᱚ ᱠᱷᱮᱛ ᱨᱮ ᱜᱤᱰᱤ ᱜᱚᱫ ᱟᱠᱟᱫᱟ᱾ ᱧᱮᱞᱚᱜ ᱠᱟᱱᱟ, ᱪᱟᱥ ᱟᱵᱟᱫ ᱠᱷᱟᱹᱛᱤᱨ ᱦᱟᱥᱟ ᱛᱮᱭᱟᱨ ᱢᱤᱫ ᱫᱟᱢᱟᱱ ᱠᱟᱹᱢᱤ ᱠᱟᱱ ᱜᱮᱭᱟ᱾ ᱦᱟᱥᱟ ᱛᱮᱭᱟᱨ ᱫᱚ ᱡᱟᱹᱨᱩᱲ ᱠᱟᱱ ᱜᱮᱭᱟ ᱟᱨ ᱫᱟᱢᱟᱱ ᱠᱟᱹᱢᱤ ᱦᱚᱸ ᱠᱟᱱ ᱜᱮᱭᱟ᱾ ᱰᱚᱠᱴᱚᱨ ᱥᱚᱨᱮᱱ, ᱞᱟᱹᱭ ᱟᱞᱮ ᱢᱮ, ᱦᱟᱥᱟ ᱛᱮᱭᱟᱨ ᱚᱱᱟ ᱫᱚ ᱚᱠᱟ ᱞᱮᱠᱟ? ᱦᱟᱥᱟ ᱛᱮᱭᱟᱨ ᱫᱚ ᱚᱸᱰᱮ ᱞᱟᱹᱭᱮᱱᱟ ᱡᱮ ᱫᱟᱢᱟᱱ ᱞᱟᱹᱠᱛᱤ ᱠᱟᱱ ᱜᱮᱭᱟ᱾ ᱪᱮᱫᱟᱜ ᱫᱟᱢᱟᱱ ᱥᱮ ᱜᱩᱱᱟᱱ ᱠᱟᱱᱟ ᱛᱟᱦᱞᱮ? ᱫᱟᱢᱟᱱ ᱫᱚ ᱦᱩᱭᱩᱜ ᱠᱟᱱᱟ ᱦᱟᱥᱟ ᱛᱮᱭᱟᱨ ᱠᱟᱛᱮ ᱪᱟᱹᱥᱤ ᱠᱚ ᱡᱟᱦᱟᱸ ᱚᱨᱡᱚ ᱠᱚ ᱧᱟᱢᱟ, ᱡᱟᱦᱟᱸ ᱫᱟᱢᱟᱱ ᱥᱮ ᱜᱩᱱᱟᱱ, ᱚᱱᱟ ᱠᱚᱫᱚ ᱱᱚᱜᱼᱚ ᱱᱚᱝᱠᱟ, ᱡᱮᱞᱮᱠᱟ ᱦᱟᱥᱟ ᱰᱷᱮᱞᱠᱟ ᱠᱚ, ᱚᱱᱟ ᱫᱚ ᱢᱚᱡᱽ ᱛᱮ ᱜᱩᱸᱰᱟᱹ ᱠᱟᱛᱮ ᱡᱟᱦᱟᱸ ᱤᱛᱟᱹ ᱡᱟᱝ ᱮᱨ ᱟᱵᱚᱱ ᱥᱮ ᱨᱚᱦᱚᱭᱟᱵᱚᱱ, ᱚᱱᱟ ᱮᱨ ᱚᱢᱚᱱ ᱨᱮ ᱢᱚᱡᱽ ᱮ ᱜᱚᱲᱚᱭᱟ᱾ ᱫᱚᱥᱟᱨ ᱫᱚ ᱦᱩᱭᱩᱜ ᱠᱟᱱᱟ, ᱱᱚᱣᱟ ᱦᱟᱥᱟ ᱨᱮ ᱟᱭᱢᱟ ᱞᱮᱠᱟᱱ ᱨᱳᱜᱽ ᱟᱡᱟᱨ ᱛᱟᱦᱮᱱᱟ, ᱡᱟᱦᱟᱸ ᱨᱳᱜᱽ ᱟᱡᱟᱨ ᱫᱚ ᱯᱚᱨᱚᱵᱚᱨᱛᱤ ᱠᱟᱞᱮ ᱟᱵᱟᱫ ᱨᱮ ᱪᱷᱩᱲᱭᱟᱹᱣ ᱫᱟᱲᱮᱭᱟᱜᱼᱟ᱾ ᱱᱚᱜᱼᱚ ᱱᱟ ᱦᱟᱥᱟ ᱛᱮᱭᱟᱨ ᱢᱟᱫᱽᱫᱷᱚᱢ ᱛᱮᱜᱮ ᱱᱚᱣᱟ ᱨᱳᱜᱽ ᱟᱡᱟᱨ ᱨᱮᱱ ᱡᱤᱵᱟᱱᱩ ᱥᱮ ᱛᱤᱡᱩ ᱠᱚᱠᱚ ᱜᱩᱡᱩᱜᱼᱟ᱾ ᱟᱨ ᱱᱚᱝᱠᱟ ᱜᱮ ᱦᱟᱥᱟ ᱨᱮᱱᱟᱜ ᱡᱟᱦᱟᱸ ᱫᱟᱜ ᱥᱟᱧᱪᱟᱣ ᱫᱟᱲᱮ, ᱚᱱᱟ ᱫᱚ ᱢᱚᱡᱽ ᱛᱮ ᱵᱚᱨᱟᱢ ᱠᱷᱟᱹᱛᱤᱨ ᱱᱚᱣᱟ ᱨᱮᱱᱟᱜ ᱦᱟᱥᱟ ᱨᱮᱱᱟᱜ ᱫᱟᱜ ᱥᱟᱧᱪᱟᱣ ᱠᱷᱚᱢᱚᱛᱟ ᱦᱚᱸᱭ ᱵᱟᱹᱲᱛᱤᱭᱟ᱾ ᱟᱨ ᱠᱷᱮᱛ ᱠᱚᱨᱮ ᱥᱮ ᱦᱟᱥᱟ ᱨᱮ ᱡᱟᱦᱟᱸ ᱜᱷᱟᱥ ᱱᱚᱲᱟ ᱠᱚ ᱡᱟᱱᱟᱢᱚᱜᱼᱟ, ᱚᱱᱟ ᱦᱚᱸ ᱢᱚᱡᱽ ᱛᱮ ᱦᱟᱥᱟ ᱛᱮᱭᱟᱨ ᱞᱮᱠᱷᱟᱡ ᱱᱚᱣᱟ ᱠᱚᱫᱚ ᱮᱠᱵᱟᱨᱮ ᱱᱚᱥᱴᱚᱜᱼᱟ᱾ ᱮᱵᱚᱝ ᱯᱚᱨᱚᱵᱚᱨᱛᱤ ᱠᱟᱞᱮ ᱟᱵᱟᱫᱟᱜ ᱞᱟᱵᱷ ᱦᱩᱭᱩᱜᱼᱟ, ᱟᱵᱟᱫ ᱵᱷᱟᱹᱜᱤ ᱚᱨᱡᱚᱭ ᱮᱢ ᱫᱟᱲᱮᱭᱟᱜᱼᱟ᱾ ᱛᱚ ᱱᱚᱜᱼᱚ ᱱᱚᱝᱠᱟᱱ ᱜᱩᱱᱟᱱ ᱠᱚ ᱥᱟᱶ ᱥᱟᱶᱛᱮ ᱦᱟᱥᱟ ᱨᱮᱱᱟᱜ, ᱦᱟᱥᱟ ᱛᱟᱞᱟᱛᱮ ᱡᱟᱦᱟᱸ ᱦᱚᱭ ᱫᱚᱨᱠᱟᱨᱚᱜᱼᱟ, ᱡᱤᱵᱟᱱᱩ ᱠᱤᱪᱷᱩ ᱟᱵᱚ ᱩᱯᱚᱠᱟᱨᱤ ᱡᱤᱵᱟᱱᱩ ᱢᱮᱱᱟᱜ ᱠᱚᱣᱟ, ᱱᱩᱠᱩ ᱞᱟᱹᱜᱤᱫ ᱦᱚᱸ ᱚᱠᱥᱤᱡᱮᱱ ᱞᱟᱜᱟᱜᱼᱟ᱾ ᱟᱫᱚ ᱱᱚᱣᱟ ᱦᱟᱥᱟ ᱢᱚᱡᱽ ᱛᱮ ᱛᱮᱭᱟᱨ ᱞᱮᱠᱷᱟᱡ ᱱᱩᱠᱩ ᱡᱤᱵᱟᱱᱩ ᱠᱚ ᱚᱱᱟ ᱚᱠᱥᱤᱡᱮᱱ ᱠᱚ ᱧᱟᱢ ᱫᱟᱲᱮᱭᱟᱜᱼᱟ ᱮᱵᱚᱝ ᱱᱚᱣᱟ ᱟᱵᱟᱫ ᱟᱨᱡᱟᱣ ᱨᱮ ᱜᱚᱲᱚᱭ ᱮᱢᱟ᱾ ᱚᱱᱟ ᱦᱚᱛᱮᱡ ᱛᱮ ᱜᱩᱱᱟᱱ ᱠᱟᱱ ᱜᱮᱭᱟ ᱱᱚᱣᱟ ᱫᱚ᱾ ᱟᱪᱪᱷᱟ ᱜᱚᱢᱠᱮ, ᱦᱟᱥᱟ ᱛᱮᱭᱟᱨ ᱨᱮᱱᱟᱜ ᱡᱟᱦᱟᱱ ᱵᱷᱮᱜᱟᱨ ᱦᱟᱹᱴᱤᱧ ᱠᱤ ᱢᱮᱱᱟᱜᱼᱟ? ᱵᱷᱮᱜᱟᱨ ᱫᱚ ᱯᱮ ᱨᱚᱠᱚᱢ ᱵᱚᱱ ᱵᱷᱮᱜᱟᱨ ᱫᱟᱲᱮᱭᱟᱜᱼᱟ᱾ ᱢᱤᱫ ᱫᱚ ᱦᱩᱭᱩᱜ ᱠᱟᱱᱟ ᱡᱚᱠᱷᱚᱱ ᱠᱷᱮᱛ ᱨᱮ ᱥᱮ ᱵᱟᱹᱫᱽ ᱨᱮ ᱠᱳᱱᱳ ᱟᱵᱟᱫ ᱵᱟᱹᱱᱩᱜ, ᱩᱱ ᱢᱤᱫ ᱨᱚᱠᱚᱢ ᱦᱟᱥᱟ ᱛᱮᱭᱟᱨ᱾ ᱟᱵᱟᱨ ᱮᱦᱚᱵᱚᱜ ᱨᱮ ᱵᱟ ᱨᱚᱦᱚᱭ ᱥᱮ ᱮᱨ ᱥᱚᱢᱚᱭ ᱱᱚᱜᱼᱚ ᱱᱚᱝᱠᱟ ᱢᱤᱫᱴᱮᱡ ᱛᱮᱭᱟᱨ᱾ ᱟᱵᱟᱨ ᱮᱨ ᱛᱟᱭᱚᱢ ᱥᱮ ᱚᱢᱚᱱ ᱛᱟᱭᱱᱚᱢ ᱠᱷᱮᱛ ᱨᱮ ᱟᱵᱟᱫ ᱢᱮᱱᱟᱜᱼᱟ, ᱩᱱ ᱨᱚᱠᱚᱢᱟᱜ, ᱩᱱ ᱦᱚᱸ ᱢᱤᱫ ᱨᱚᱠᱚᱢ ᱦᱟᱥᱟ ᱛᱮᱭᱟᱨ᱾ ᱟᱪᱪᱷᱟ᱾ ᱪᱮᱫ ᱞᱮᱠᱟ? ᱡᱚᱠᱷᱚᱱ ᱟᱵᱟᱫ ᱵᱟᱹᱱᱩᱜᱼᱟ ᱠᱷᱮᱛ ᱨᱮ ᱥᱮ ᱵᱟᱹᱫᱽ ᱨᱮ, ᱩᱱᱟᱝ ᱦᱟᱥᱟ ᱛᱮᱭᱟᱨ ᱫᱚ ᱦᱩᱭᱩᱜ ᱠᱟᱱᱟ ᱱᱚᱜᱼᱚᱭ ᱨᱳᱜᱽ ᱟᱡᱟᱨ ᱨᱮᱱ ᱛᱤᱡᱩ ᱠᱚ ᱜᱚᱡ ᱞᱟᱹᱜᱤᱫ, ᱥᱮ ᱜᱷᱟᱥ ᱱᱚᱲᱟ ᱱᱚᱜᱼᱚ ᱱᱟ ᱠᱚ ᱚᱪᱚᱜ ᱞᱟᱹᱜᱤᱫ, ᱱᱚᱣᱟ ᱠᱚ ᱞᱟᱹᱜᱤᱫ ᱦᱟᱥᱟ ᱛᱮᱭᱟᱨ᱾ ᱱᱚᱣᱟ ᱫᱚ ᱵᱷᱮᱜᱟᱨ ᱜᱮᱭᱟ᱾ ᱱᱚᱣᱟ ᱫᱚ ᱡᱚᱠᱷᱚᱱ ᱠᱟᱹᱢᱤ ᱠᱚ ᱵᱟᱝ ᱛᱟᱦᱮᱱᱟ, ᱩᱱ ᱡᱩᱫᱤ ᱚᱱᱟ ᱠᱚ ᱥᱤ ᱯᱟᱴᱩᱵ ᱫᱚᱦᱚ ᱠᱟᱜ ᱦᱩᱭᱩᱜᱼᱟ ᱦᱟᱥᱟ ᱠᱚ, ᱛᱟᱦᱞᱮ ᱱᱚᱣᱟ ᱠᱚ ᱠᱟᱹᱢᱤ ᱮᱢᱟᱭ ᱢᱚᱡᱽ ᱛᱮ᱾ ᱮᱵᱚᱝ ᱡᱚᱠᱷᱚᱱ ᱜᱮ ᱫᱟᱜᱟᱭ, ᱫᱟᱜ ᱫᱷᱟᱨᱚᱱ ᱥᱮ ᱫᱟᱜ ᱥᱚᱧᱪᱚᱭ ᱨᱮᱱᱟᱜ ᱠᱷᱚᱢᱚᱛᱟᱭ ᱵᱟᱹᱲᱛᱤᱭᱟᱭ᱾ ᱮᱨᱯᱚᱨᱮ ᱮᱦᱚᱵ ᱮᱱᱟ ᱱᱚᱜᱼᱚᱭ ᱪᱟᱥ ᱫᱤᱱ, ᱩᱱ ᱥᱚᱢᱚᱭ ᱫᱚ ᱤᱛᱟᱹ ᱡᱟᱝ ᱮᱨ ᱚᱢᱚᱱ ᱦᱩᱭᱩᱜᱼᱟ᱾ ᱚᱱᱟ ᱞᱟᱹᱜᱤᱫ ᱦᱟᱥᱟ ᱛᱮᱭᱟᱨ ᱫᱚ ᱵᱷᱮᱜᱟᱨ ᱜᱮᱭᱟ, ᱢᱤᱦᱤ ᱧᱚᱜ ᱠᱟᱛᱮ ᱛᱮᱭᱟᱨ ᱦᱩᱭᱩᱜ ᱛᱟᱵᱚᱱᱟ᱾ ᱮᱵᱟᱨ ᱤᱛᱟᱹ ᱛᱮᱭᱟᱨ ᱯᱚᱨᱮ ᱤᱛᱟᱹ ᱡᱩᱫᱤ ᱮᱢᱚᱱ ᱠᱟᱛᱮ ᱡᱟᱦᱟᱸ ᱪᱟᱨᱟ ᱡᱩᱫᱤ ᱵᱚᱱ ᱨᱚᱦᱚᱭ ᱩᱪᱟᱹᱲᱟ, ᱩᱱ ᱨᱮᱱᱟᱜ ᱢᱤᱫᱴᱮᱡ ᱦᱟᱥᱟ ᱛᱮᱭᱟᱨ᱾ ᱟᱪᱪᱷᱟ᱾ ᱩᱱ ᱫᱚ ᱫᱟᱨᱮ, ᱪᱮᱫ ᱫᱟᱨᱮ ᱨᱮᱵᱚᱱ ᱨᱚᱦᱚᱭᱮᱫᱟ ᱥᱮ ᱪᱮᱫ ᱪᱟᱥ ᱫᱟ, ᱪᱮᱫ ᱟᱵᱟᱫ ᱵᱚᱱ ᱟᱵᱟᱫ ᱫᱟ, ᱚᱱᱟ ᱪᱮᱛᱟᱱ ᱨᱮ ᱱᱤᱨᱵᱷᱚᱨᱚᱜ ᱠᱟᱱᱟ᱾ ᱟᱨ ᱡᱟᱦᱟᱸ ᱢᱤᱫᱴᱮᱱ ᱟᱵᱟᱫ ᱨᱚᱦᱚᱭ ᱛᱟᱭᱚᱢ, ᱚᱱᱟ ᱢᱤᱫᱴᱮᱱ ᱦᱟᱥᱟ ᱛᱮᱭᱟᱨ᱾ ᱩᱱ ᱫᱚ ᱧᱮᱞᱚᱜ ᱠᱟᱱᱟ ᱟᱵᱟᱫ ᱢᱚᱫᱽᱫᱷᱮ ᱨᱮᱜᱮ ᱫᱚᱢᱮ ᱜᱷᱟᱥ ᱦᱩᱭ ᱠᱟᱱᱟ, ᱥᱮ ᱨᱚᱦᱚᱲᱚᱜ ᱠᱟᱱᱟ ᱞᱚᱜᱚᱱ ᱜᱮ ᱦᱟᱥᱟ, ᱫᱟᱜ ᱵᱟᱭ ᱛᱚᱞ ᱫᱚᱦᱚ, ᱵᱟᱭ ᱥᱟᱧᱪᱟᱣ ᱫᱚᱦᱚ ᱫᱟᱲᱮᱭᱟᱜ ᱠᱟᱱᱟ᱾ ᱩᱱ ᱦᱚᱸ ᱦᱟᱥᱟ ᱫᱚ ᱠᱤᱱᱛᱩ ᱢᱟᱡᱷᱮ ᱢᱚᱫᱽᱫᱷᱮ ᱚᱱᱟ ᱫᱚ ᱛᱮᱭᱟᱨ ᱢᱚᱫᱽᱫᱷᱮ ᱜᱮ ᱯᱟᱲᱟᱜ ᱠᱟᱱᱟ, ᱢᱟᱱᱮ ᱚᱱᱟ ᱦᱟᱥᱟ ᱢᱟᱡᱷᱮ ᱢᱚᱫᱽᱫᱷᱮ ᱞᱟᱲᱟᱣᱟᱜ ᱦᱩᱭᱩᱜᱼᱟ ᱥᱮ ᱜᱷᱟᱱᱴᱟᱣᱟᱜ ᱦᱩᱭᱩᱜᱼᱟ᱾ ᱱᱚᱣᱟ ᱫᱚ ᱢᱤᱫ ᱨᱚᱠᱚᱢᱟᱜ, ᱱᱚᱜᱼᱚ ᱱᱚᱝᱠᱟ ᱯᱮ ᱨᱚᱠᱚᱢ ᱵᱷᱟᱜᱽ ᱛᱮ ᱵᱷᱟᱜᱽ ᱜᱟᱱᱚᱜᱼᱟ᱾ ᱟᱪᱪᱷᱟ, ᱟᱨ ᱡᱟᱦᱟᱸ ᱞᱮᱠᱟᱱ ᱵᱷᱮᱜᱟᱨ ᱦᱟᱥᱟ ᱛᱮᱭᱟᱨ ᱨᱮᱱᱟᱜ ᱠᱤ ᱠᱟᱛᱷᱟ ᱦᱤᱡᱩᱜ ᱠᱟᱱᱟ? ᱚᱵᱚᱥᱥᱳᱭ, ᱚᱱᱮ ᱡᱟᱦᱟᱸᱧ ᱞᱟᱹᱭ ᱠᱮᱫ ᱡᱮ ᱱᱚᱜᱼᱚ ᱱᱟ ᱫᱚ ᱦᱩᱭᱩᱜ ᱠᱟᱱᱟ ᱥᱚᱢᱚᱭ ᱨᱮᱱᱟᱜ ᱵᱷᱮᱫ ᱛᱮ᱾ ᱟᱪᱪᱷᱟ᱾ ᱟᱵᱟᱫ ᱢᱮᱱᱟᱜᱼᱟ, ᱟᱵᱟᱫ ᱵᱟᱹᱱᱩᱜᱼᱟ ᱟᱨ ᱟᱵᱟᱫ ᱛᱟᱭᱚᱢ᱾ ᱦᱮᱸ᱾ ᱟᱨ ᱱᱚᱜᱼᱚ ᱱᱟ ᱫᱚ ᱦᱩᱭᱩᱜ ᱠᱟᱱᱟ ᱟᱵᱟᱫ ᱵᱷᱮᱫ ᱨᱮ᱾ ᱦᱩᱲᱩ ᱡᱩᱫᱤ ᱵᱚᱱ ᱪᱟᱥᱟ, ᱦᱩᱲᱩ ᱟᱵᱟᱫ ᱞᱟᱹᱜᱤᱫ ᱛᱮ ᱢᱤᱫ ᱨᱚᱠᱚᱢ ᱦᱟᱥᱟ ᱛᱮᱭᱟᱨ᱾ ᱚᱸᱰᱮ ᱡᱚᱱᱰᱨᱟ ᱵᱚᱱ ᱪᱟᱥᱟ, ᱚᱸᱰᱮᱱᱟᱜ ᱢᱤᱫᱴᱮᱱ ᱢᱤᱫ ᱨᱚᱠᱚᱢ ᱦᱟᱥᱟ ᱛᱮᱭᱟᱨ᱾ ᱱᱚᱜᱼᱚ ᱱᱟ ᱵᱷᱮᱜᱟᱨᱚᱜ ᱠᱟᱱᱟ᱾ ᱡᱮᱢᱚᱱ ᱡᱩᱫᱤ ᱚᱸᱰᱮ ᱪᱷᱳᱞᱟ ᱥᱮ ᱟᱵᱚ ᱡᱟᱦᱟᱸ ᱫᱟᱹᱞ ᱡᱟᱹᱛᱤᱭᱚ, ᱚᱱᱟ ᱵᱚᱱ ᱪᱟᱥᱟ, ᱚᱸᱰᱮᱱᱟᱝ ᱟᱵᱟᱫ ᱦᱚᱸ, ᱚᱱᱟ ᱟᱵᱟᱫ ᱨᱮᱱᱟᱜ ᱦᱟᱥᱟ ᱛᱮᱭᱟᱨ ᱦᱚᱸ ᱵᱷᱮᱜᱟᱨᱚᱜ ᱠᱟᱱᱟ᱾ ᱵᱷᱮᱜᱟᱨᱚᱜ ᱠᱟᱱᱟ᱾ ᱛᱟᱦᱞᱮ ᱟᱵᱟᱫ ᱵᱷᱮᱫ ᱛᱮᱦᱚᱸ ᱦᱟᱥᱟ ᱛᱮᱭᱟᱨ ᱫᱚ ᱵᱷᱮᱜᱟᱨᱚᱜᱼᱟ᱾ ᱮᱵᱚᱝ ᱢᱟᱱᱮ ᱥᱚᱢᱚᱭ ᱵᱷᱮᱫ ᱛᱮ ᱡᱮᱢᱚᱱ ᱵᱷᱟᱜᱽ ᱮᱱᱟ, ᱱᱚᱰᱮ ᱦᱚᱸ ᱱᱚᱜᱼᱚ ᱱᱟ ᱟᱵᱟᱫ ᱵᱷᱮᱜᱟᱨ ᱛᱮᱦᱚᱸ᱾ ᱟᱪᱪᱷᱟ, ᱥᱚᱨᱮᱱ ᱜᱚᱢᱠᱮ, ᱞᱟᱹᱭ ᱟᱞᱮ ᱢᱮ, ᱱᱟᱦᱟᱜ ᱪᱟᱥ ᱟᱵᱟᱫ ᱨᱮ ᱦᱟᱥᱟ ᱛᱮᱭᱟᱨ ᱟᱨ ᱥᱮᱫᱟᱭᱟᱜ ᱦᱟᱥᱟ ᱛᱮᱭᱟᱨ, ᱚᱱᱟ ᱠᱤ ᱢᱤᱫ ᱜᱮᱭᱟ ᱥᱮ ᱵᱷᱮᱜᱟᱨ ᱜᱮᱭᱟ? ᱵᱟᱝ ᱢᱤᱫᱚᱜ ᱠᱟᱱᱟ᱾ ᱥᱮᱫᱟᱭᱟᱜ ᱪᱟᱥ ᱟᱵᱟᱫ ᱨᱮ ᱡᱟᱦᱟᱸ ᱦᱟᱥᱟ ᱛᱮᱭᱟᱨ ᱛᱟᱦᱮᱸ ᱞᱮᱱᱟ, ᱦᱮᱸ᱾ ᱱᱤᱛᱚᱜ ᱫᱚ ᱚᱱᱟ ᱵᱟᱹᱭ ᱵᱟᱹᱭ ᱛᱮ ᱚᱱᱟ ᱫᱚ ᱵᱚᱱ ᱟᱲᱟᱜ ᱤᱫᱤᱭᱮᱫᱟ ᱠᱚ᱾ ᱦᱮᱸ᱾ ᱡᱚᱠᱷᱚᱱ ᱜᱮ ᱱᱤᱛᱚᱜ ᱵᱤᱜᱽᱜᱟᱱ ᱵᱷᱤᱛᱛᱤᱠ ᱪᱟᱥ ᱟᱵᱟᱫ ᱦᱤᱡᱩᱜ ᱠᱟᱱᱟ, ᱚᱱᱟ ᱢᱟᱨᱮᱭᱟᱝ ᱡᱟᱦᱟᱸ ᱦᱟᱥᱟ ᱛᱮᱭᱟᱨ ᱯᱚᱫᱽᱫᱷᱚᱛᱤ, ᱚᱱᱟ ᱠᱤᱱᱛᱩ, ᱚᱱᱟ ᱠᱚᱫᱚ ᱵᱷᱮᱜᱟᱨᱚᱜ ᱠᱟᱱᱟ᱾ ᱱᱤᱛᱚᱜ ᱫᱚ ᱢᱮᱛᱟᱜ ᱠᱟᱱᱟ ᱠᱚ ᱵᱟᱝ ᱥᱤ ᱠᱟᱛᱮ, ᱡᱤᱨᱳ ᱴᱤᱞᱮᱡᱽ, ᱟᱨ ᱵᱟᱠᱷᱟᱡ ᱠᱚᱱᱡᱟᱨᱵᱷᱮᱥᱚᱱ ᱴᱤᱞᱮᱡᱽ, ᱥᱚᱧᱪᱚᱭ, ᱱᱚᱣᱟ ᱫᱚ ᱥᱚᱧᱪᱚᱭ ᱟᱵᱟᱫ ᱞᱮᱠᱟᱛᱮ ᱠᱚ ᱞᱟᱹᱭᱫᱟ, ᱥᱚᱧᱪᱚᱭᱚᱱ ᱟᱵᱟᱫ ᱞᱮᱠᱟᱛᱮ᱾ ᱱᱚᱜᱼᱚ ᱱᱚᱝᱠᱟᱱᱟᱜ ᱱᱤᱛᱚᱜ ᱫᱚ ᱦᱟᱥᱟ ᱛᱮᱭᱟᱨ ᱦᱤᱡᱩᱜ ᱠᱟᱱᱟ᱾ ᱱᱤᱛᱚᱜ ᱡᱟᱦᱟᱸ ᱦᱟᱥᱟ ᱛᱮᱭᱟᱨ ᱨᱮ ᱱᱤᱛᱚᱜ ᱫᱚ ᱥᱤ ᱜᱮ ᱵᱟᱝ ᱜᱟᱱᱚᱜᱼᱟ ᱦᱟᱥᱟ᱾ ᱱᱚᱜᱼᱚ ᱱᱚᱣᱟ ᱥᱤ ᱡᱚᱠᱷᱚᱱ ᱜᱮ ᱵᱟᱢ ᱥᱤᱭᱮᱫᱟ, ᱩᱱᱠᱷᱟᱱ ᱪᱤᱠᱟᱹᱜ ᱠᱟᱱᱟ? ᱦᱟᱥᱟ ᱫᱚ ᱠᱤᱱᱛᱩ ᱵᱟᱝ ᱯᱟᱴᱩᱵᱚᱜ ᱠᱟᱱᱟ, ᱵᱟᱝ ᱚᱴᱟᱜᱚᱜ ᱠᱟᱱᱟ᱾ ᱟᱪᱪᱷᱟ᱾ ᱥᱤᱛᱩᱝ ᱨᱮ᱾ ᱟᱫᱚ ᱢᱮᱥᱤᱱ ᱛᱟᱞᱟᱛᱮ ᱱᱚᱰᱮ ᱫᱚ ᱠᱤᱱᱛᱩ ᱱᱚᱣᱟ ᱤᱛᱟᱹ ᱡᱟᱝ ᱠᱚᱫᱚ ᱮᱨ ᱦᱩᱭᱩᱜᱼᱟ᱾ ᱱᱚᱰᱮ ᱫᱚ ᱛᱤ ᱛᱮᱫᱚ ᱵᱟᱝ ᱜᱟᱱᱚᱜᱼᱟ᱾ ᱟᱪᱪᱷᱟ᱾ ᱛᱚ ᱟᱨ ᱢᱤᱫᱴᱮᱡ ᱠᱚᱱᱡᱟᱨᱵᱷᱮᱥᱚᱱ, ᱡᱟᱦᱟᱸ ᱫᱚ ᱠᱚᱱᱡᱟᱨᱵᱷᱮᱥᱚᱱ ᱴᱤᱞᱮᱡᱽ ᱫᱚ ᱚᱸᱰᱮ ᱦᱚᱸ ᱵᱮᱜᱚᱨ ᱥᱤ ᱠᱟᱛᱮᱫ ᱜᱮ ᱱᱚᱣᱟ ᱦᱚᱸ ᱪᱟᱥ ᱠᱟᱱᱟ᱾ ᱦᱮᱸ, ᱟᱵᱟᱫ ᱠᱟᱱᱟ᱾ ᱱᱚᱣᱟ ᱨᱮᱱᱟᱜ ᱱᱤᱛᱚᱜ ᱧᱮᱞᱚᱜ ᱠᱟᱱᱟ, ᱱᱚᱣᱟ ᱞᱟᱦᱟᱣᱟᱜ ᱡᱮ ᱦᱟᱥᱟ ᱛᱮᱭᱟᱨ ᱟᱨ ᱱᱟᱦᱟᱜ ᱦᱟᱥᱟ ᱛᱮᱭᱟᱨ, ᱱᱚᱣᱟ ᱫᱚ ᱵᱷᱮᱜᱟᱨ ᱦᱤᱡᱩᱜ ᱠᱟᱱᱟ᱾ ᱟᱪᱪᱷᱟ᱾ ᱚᱱᱠᱟ ᱠᱟᱛᱮᱫ ᱜᱮ᱾ ᱟᱪᱪᱷᱟ, ᱱᱚᱣᱟ ᱠᱚᱫᱚ ᱛᱟᱦᱞᱮ ᱚᱠᱟ ᱞᱮᱠᱟᱱ ᱦᱟᱥᱟ ᱛᱮᱭᱟᱨ ᱨᱮᱱᱟᱜ ᱠᱟᱛᱷᱟ ᱠᱟᱱᱟ? ᱚᱠᱟ ᱞᱮᱠᱟᱱ ᱢᱟᱱᱮ, ᱚᱱᱮᱧ ᱞᱟᱹᱭ ᱠᱮᱫ, ᱱᱚᱰᱮ ᱫᱚ ᱥᱤ ᱫᱚ ᱵᱟᱝ ᱥᱤᱜᱼᱟ᱾ ᱢᱮᱥᱤᱱ ᱛᱟᱞᱟ ᱛᱮᱜᱮ ᱤᱛᱟᱹ ᱡᱟᱝ ᱫᱚ ᱨᱚᱦᱚᱭᱚᱜᱼᱟ᱾ ᱟᱪᱪᱷᱟ᱾ ᱟᱨ ᱢᱤᱫᱴᱮᱱ ᱡᱟᱦᱟᱸ ᱡᱷᱚᱛᱚ ᱠᱷᱚᱱᱟᱜ ᱫᱟᱢᱟᱱ ᱠᱟᱱᱟ, ᱡᱮ ᱱᱚᱰᱮ ᱫᱚ ᱚᱱᱮ ᱡᱟᱦᱟᱸ ᱟᱵᱟᱫ ᱨᱮᱱᱟᱝ, ᱦᱮᱸ, ᱱᱚᱰᱮ ᱥᱮ ᱟᱵᱟᱫ ᱨᱮᱱᱟᱜ ᱡᱟᱦᱟᱸ ᱵᱚᱱ ᱢᱮᱱᱫᱟ ᱠᱩᱴᱟᱹ ᱠᱚ, ᱚᱱᱟ ᱫᱚ ᱠᱤᱱᱛᱩ ᱦᱟᱥᱟ ᱨᱮᱜᱮ ᱵᱟᱹᱜᱤ ᱦᱚᱴᱚᱣᱟᱜ ᱦᱩᱭᱩᱜᱼᱟ᱾ ᱟᱪᱪᱷᱟ᱾ ᱛᱩᱫ ᱵᱟᱝ ᱜᱟᱱᱚᱜᱼᱟ ᱚᱱᱟ ᱠᱷᱮᱛ ᱠᱷᱚᱱᱟᱜ᱾ ᱟᱨ ᱵᱟᱝᱠᱷᱟᱱ ᱡᱩᱫᱤ ᱤᱨ ᱜᱮ ᱦᱩᱭᱩᱜᱼᱟ, ᱠᱚᱢ ᱯᱚᱠᱠᱷᱮ 1 ᱯᱷᱩᱴ ᱪᱮᱛᱟᱱ ᱨᱮ ᱤᱨ ᱦᱩᱭᱩᱜᱼᱟ, ᱡᱟᱦᱟᱱ ᱤᱨ ᱟᱵᱟᱫ ᱠᱟᱱᱟ, ᱡᱮᱢᱚᱱ ᱦᱩᱲᱩ ᱥᱮ ᱜᱩᱦᱩᱢ, ᱱᱚᱣᱟ ᱠᱚᱫᱚ ᱤᱨ ᱫᱚᱨᱠᱟᱨ ᱠᱟᱱ ᱜᱮᱭᱟ᱾ ᱚᱱᱛᱚᱛᱚ 1 ᱯᱷᱩᱴ ᱪᱮᱛᱟᱱ ᱠᱷᱚᱱᱟᱜ ᱤᱨ ᱦᱩᱭᱩᱜᱼᱟ, ᱡᱟᱛᱮ ᱠᱚᱨᱮ ᱚᱱᱟ ᱡᱮ ᱱᱚᱲᱟ ᱥᱮ ᱚᱱᱟ ᱡᱮ ᱵᱩᱥᱩᱵ, ᱚᱱᱟ ᱠᱚ ᱡᱟᱛᱮ ᱚᱱᱟ ᱦᱟᱥᱟ ᱨᱮᱜᱮ ᱯᱚᱨᱚᱵᱚᱨᱛᱤ ᱠᱟᱞ ᱨᱮ ᱢᱮᱥᱟᱜ ᱢᱟ ᱫᱟᱜ ᱡᱟᱹᱲᱤ ᱛᱟᱞᱟᱛᱮ᱾ ᱟᱪᱪᱷᱟ᱾ ᱦᱮᱸ, ᱚᱱᱟ ᱛᱮᱫᱚ ᱪᱮᱫ ᱞᱮᱠᱟᱜ ᱠᱟᱱᱟ? ᱛᱟᱦᱞᱮ ᱱᱚᱣᱟ ᱦᱟᱥᱟ ᱨᱮᱱᱟᱜ ᱡᱳᱭᱵᱚ ᱯᱚᱫᱟᱨᱛᱷᱚ ᱡᱟᱦᱟᱸ ᱵᱚᱱ ᱢᱮᱛᱟᱜ ᱠᱟᱱᱟ ᱡᱮ ᱢᱚᱫᱮ ᱜᱩᱨᱤᱡ ᱠᱚ, ᱦᱟᱥᱟᱨ ᱠᱚ, ᱡᱟᱹᱥᱛᱤ ᱠᱟᱭᱛᱮ ᱱᱚᱣᱟ ᱦᱟᱥᱟ ᱨᱮ ᱢᱮᱥᱟ ᱢᱮᱥᱟᱛᱮ ᱱᱚᱣᱟ ᱨᱮᱱᱟᱜ ᱟᱨᱡᱟᱣ ᱫᱟᱲᱮ ᱵᱟᱹᱲᱛᱤᱜ ᱠᱟᱱᱟ᱾ ᱟᱪᱪᱷᱟ᱾ ᱟᱨ ᱡᱩᱫᱤ ᱱᱚᱣᱟ ᱦᱟᱥᱟ ᱵᱚᱱ ᱥᱤ ᱠᱟᱛᱮ ᱵᱚᱱ ᱚᱴᱟᱜ ᱠᱚᱜ ᱠᱟᱜᱼᱟ ᱤᱭᱟᱹᱨᱮ, ᱥᱤᱛᱩᱝ ᱨᱮ, ᱚᱸᱰᱮ ᱪᱤᱠᱟᱹᱜ ᱠᱟᱱᱟ? ᱚᱱᱮ ᱚᱱᱟ ᱡᱟᱦᱟᱸ ᱡᱳᱭᱵᱚ ᱵᱚᱥᱛᱩ ᱥᱮ ᱡᱳᱭᱵᱚ ᱯᱚᱫᱟᱨᱛᱷᱚ, ᱡᱟᱦᱟᱸ ᱫᱚ ᱟᱵᱚ ᱱᱚᱲᱟ ᱵᱚᱱ ᱢᱮᱛᱟᱜ ᱠᱟᱱᱟ ᱥᱮ ᱵᱩᱥᱩᱵ ᱵᱚᱱ ᱢᱮᱛᱟᱜ ᱠᱟᱱᱟ, ᱚᱱᱟ ᱵᱩᱥᱩᱵ ᱠᱚᱫᱚ ᱵᱟᱝ ᱢᱮᱥᱟ ᱠᱟᱛᱮ ᱚᱱᱟ ᱫᱚ, ᱚᱱᱟ ᱨᱮᱱᱟᱜ ᱟᱭᱟᱜ ᱡᱟᱦᱟᱸ ᱥᱤᱛᱩᱝ ᱛᱮ ᱵᱟᱹᱲᱤᱡᱚᱜᱼᱟ᱾ ᱟᱪᱪᱷᱟ᱾ ᱢᱟᱱᱮ ᱥᱟᱨ ᱦᱤᱥᱟᱹᱵ ᱛᱮ ᱵᱟᱭ ᱠᱟᱹᱢᱤᱭᱟᱭ᱾ ᱱᱟᱦᱟᱜ ᱡᱟᱦᱟᱸ ᱦᱟᱥᱟ ᱛᱮᱭᱟᱨ, ᱱᱚᱣᱟ ᱦᱟᱥᱟ ᱛᱮᱭᱟᱨ ᱨᱮᱫᱚ ᱡᱟᱦᱟᱸ ᱫᱚ ᱯᱷᱚᱞᱚᱱ ᱵᱟᱹᱲᱛᱤᱜ ᱠᱟᱱᱟ, ᱦᱟᱥᱟ ᱨᱮᱱᱟᱜ ᱜᱩᱱᱚᱜᱚᱛᱚ ᱢᱟᱱ ᱵᱷᱟᱜᱤᱜ ᱠᱟᱱᱟ, ᱟᱨ ᱩᱱᱠᱩ ᱡᱟᱦᱟᱸᱭ ᱩᱯᱚᱠᱟᱨᱤ ᱡᱤᱵᱟᱱᱩ ᱠᱚ ᱦᱟᱥᱟ ᱨᱮᱠᱚ ᱛᱟᱦᱮᱱᱟ, ᱱᱩᱠᱩ ᱦᱚᱸᱠᱚ ᱵᱟᱹᱲᱛᱤᱜᱼᱟ᱾ ᱱᱤᱛᱚᱜ ᱧᱮᱞᱚᱜ ᱠᱟᱱᱟ, ᱟᱵᱚ ᱡᱟᱦᱟᱸ ᱵᱚᱱ ᱪᱟᱥᱵᱟᱥ ᱮᱫᱟ, ᱱᱚᱰᱮ ᱫᱚ ᱵᱮᱣᱦᱟᱨ ᱮᱫᱟ ᱵᱚᱱ ᱨᱟᱱ ᱵᱤᱥ ᱠᱚ, ᱯᱷᱚᱞᱮ ᱩᱱᱠᱩ ᱡᱟᱦᱟᱸᱭ ᱦᱟᱥᱟ ᱨᱮᱱ ᱯᱨᱚᱭᱳᱡᱚᱱᱤᱭᱚ ᱵᱟ ᱩᱯᱚᱠᱟᱨᱤ ᱡᱤᱵᱟᱱᱩ, ᱱᱩᱠᱩ ᱦᱚᱸᱵᱚᱱ ᱜᱚᱡ ᱪᱟᱵᱟᱭᱮᱫ ᱠᱚᱣᱟ᱾ ᱜᱚᱝᱜᱷᱟ ᱥᱮ ᱞᱮᱸᱰᱮᱫ, ᱱᱩᱠᱩ ᱵᱟᱝ ᱠᱚ ᱛᱟᱦᱮᱱ ᱠᱟᱱᱟ᱾ ᱟᱫᱚ ᱱᱚᱜᱼᱚ ᱱᱟ ᱱᱟᱣᱟ ᱯᱚᱫᱽᱫᱷᱚᱛᱤ ᱡᱩᱫᱤ ᱵᱚᱱ ᱵᱮᱣᱦᱟᱨ ᱫᱟᱲᱮᱭᱟᱜᱼᱟ, ᱚᱸᱰᱮ ᱫᱚ ᱵᱤᱥ ᱨᱟᱱ ᱠᱚᱦᱚᱸ ᱠᱚᱢ ᱵᱮᱣᱦᱟᱨᱚᱜᱼᱟ᱾ ᱟᱪᱪᱷᱟ᱾ ᱟᱨ ᱱᱩᱜᱼᱩᱭ ᱡᱟᱦᱟᱸᱭ ᱦᱟᱥᱟ ᱨᱮᱱ ᱡᱟᱦᱟᱸᱭ ᱯᱨᱚᱭᱳᱡᱚᱱᱤᱭᱚ ᱥᱮ ᱩᱯᱚᱠᱟᱨᱤ ᱡᱤᱵᱟᱱᱩ, ᱱᱩᱠᱩ ᱠᱚᱦᱚᱸ ᱠᱚ ᱛᱟᱦᱮᱱᱟ᱾ ᱟᱨ ᱱᱚᱣᱟ ᱪᱟᱥ ᱟᱵᱟᱫ ᱟᱨᱡᱟᱣ ᱨᱮ ᱜᱚᱲᱚ ᱦᱚᱸᱠᱚ ᱮᱢᱚᱜᱼᱟ᱾ ᱱᱚᱣᱟ ᱦᱚᱛᱮᱡ ᱛᱮ ᱱᱤᱛᱚᱜ ᱫᱚ ᱢᱟᱱᱮ ᱵᱟᱝ ᱥᱤ ᱠᱟᱛᱮ ᱪᱟᱥ ᱨᱮᱱᱟᱜ ᱢᱤᱫᱴᱮᱱ ᱨᱮᱠᱚᱢᱮᱱᱰᱮᱥᱚᱱ ᱦᱤᱡᱩᱜ ᱠᱟᱱᱟ, ᱡᱮ ᱵᱟᱵᱚᱱ ᱥᱤ ᱢᱟ, ᱥᱤ ᱞᱮᱠᱷᱟᱡ ᱜᱮ ᱚᱱᱮᱠ ᱨᱚᱠᱚᱢ ᱥᱚᱢᱚᱥᱥᱟ ᱦᱤᱡᱩᱜ ᱠᱟᱱᱟ, ᱦᱟᱥᱟ ᱵᱟᱹᱲᱤᱡᱚᱜ ᱠᱟᱱᱟ, ᱟᱨ ᱱᱚᱣᱟ ᱫᱚ ᱦᱟᱥᱟ ᱵᱷᱟᱹᱜᱤ ᱛᱟᱦᱮᱱ ᱠᱟᱱᱟ᱾ ᱟᱨ ᱚᱱᱮ ᱡᱮ ᱡᱳᱭᱵᱚ ᱯᱚᱫᱟᱨᱛᱷᱚ ᱡᱩᱜᱚᱜ ᱠᱟᱱᱟ, ᱚᱱᱟ ᱨᱮᱱᱟᱜ ᱡᱳᱭᱵᱚ ᱯᱚᱫᱟᱨᱛᱷᱚ ᱜᱮ ᱟᱥᱚᱞ ᱫᱚ ᱦᱟᱥᱟ ᱨᱮᱱᱟᱜ ᱜᱩᱱᱜᱚᱛᱚ ᱢᱟᱱ ᱵᱟᱲᱦᱟᱣ ᱞᱟᱹᱜᱤᱫ ᱛᱮ ᱥᱮ ᱵᱟᱹᱲᱛᱤ ᱞᱟᱹᱜᱤᱫ ᱛᱮ᱾ ᱛᱚᱵᱮ ᱱᱚᱣᱟ ᱫᱚ ᱢᱤᱫ ᱵᱚᱪᱷᱚᱨ ᱛᱮᱫᱚ ᱵᱟᱝ ᱦᱤᱡᱩᱜᱼᱟ ᱯᱩᱨᱟᱹ ᱫᱚ᱾ 3 ᱵᱚᱪᱷᱚᱨ ᱪᱮᱛᱟᱱ ᱠᱷᱚᱱᱟᱜ ᱱᱚᱣᱟ ᱨᱮᱱᱟᱜ ᱜᱩᱱ ᱫᱚ ᱵᱷᱟᱜᱮ ᱧᱟᱢᱚᱜᱼᱟ᱾ ᱪᱟᱥ ᱟᱵᱟᱫ ᱠᱚ ᱠᱷᱟᱹᱛᱤᱨ ᱦᱟᱥᱟ ᱛᱮᱭᱟᱨ, ᱱᱚᱣᱟ ᱵᱟᱵᱚᱫ ᱛᱮ ᱰᱚᱠᱴᱚᱨ ᱵᱤᱱᱚᱭ ᱠᱩᱢᱟᱨ ᱥᱚᱨᱮᱱ ᱟᱭᱢᱟ ᱠᱟᱛᱷᱟᱭ ᱞᱟᱹᱭ ᱟᱸᱡᱚᱢᱟᱫ ᱵᱚᱱᱟ᱾ ᱥᱚᱨᱮᱱ ᱜᱚᱢᱠᱮ, ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫ ᱮᱫᱟ᱾ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ᱾ ᱟᱸᱡᱚᱢ ᱠᱮᱫ ᱛᱟᱵᱚᱱᱟᱯᱮ ᱪᱟᱥ ᱟᱵᱟᱫ ᱠᱷᱟᱹᱛᱤᱨ ᱦᱟᱥᱟ ᱛᱮᱭᱟᱨ, ᱱᱚᱣᱟ ᱵᱟᱵᱚᱫ ᱛᱮ ᱰᱚᱠᱴᱚᱨ ᱵᱤᱱᱚᱭ ᱠᱩᱢᱟᱨ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱛᱟᱦᱮᱸ ᱠᱟᱱᱟᱭ ᱵᱤᱱᱚᱭ ᱢᱩᱨᱢᱩ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮᱜᱮ᱾ ᱜᱟᱯᱟ ᱢᱟᱡᱟᱱ ᱵᱮᱲᱟ ᱢᱟᱡᱟᱱ 2 ᱵᱟᱡᱟᱜ ᱛᱟᱨᱟ ᱠᱷᱚᱱ 3 ᱵᱟᱡᱟᱜ ᱦᱟᱹᱵᱤᱡ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮ ᱟᱸᱡᱚᱢᱚᱜᱼᱟ ᱠᱚᱨᱚᱱ ᱦᱮᱢᱵᱨᱚᱢᱟᱜ ᱥᱟᱶᱛᱮᱱ ᱠᱚᱣᱟᱜ ᱥᱮᱨᱮᱧ, ᱨᱟᱢᱠᱨᱤᱥᱱᱚ ᱢᱩᱨᱢᱩᱣᱟᱜ ᱥᱟᱶᱛᱮᱱ ᱠᱚᱣᱟᱜ ᱥᱮᱨᱮᱧ ᱟᱨ ᱠᱟᱯᱩᱢᱩᱱᱤ ᱦᱮᱢᱵᱨᱚᱢᱟᱜ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱥᱟᱱᱛᱟᱲᱤ ᱢᱤᱰᱤᱭᱟᱢ ᱛᱮᱱ ᱯᱟᱹᱴᱷᱩᱣᱟᱹ ᱠᱚ ᱟᱨ ᱩᱱᱠᱩᱣᱟᱜ ᱟᱜᱟᱢ ᱵᱟᱵᱚᱫ ᱛᱮ ᱛᱷᱩᱛᱤ, ᱛᱷᱩᱛᱤᱭᱟᱭ ᱢᱚᱱᱰᱚᱞ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱠᱚᱞᱞᱟᱱᱤ ᱢᱩᱨᱢᱩᱣᱟᱜ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱠᱚᱞᱞᱟᱱᱤ ᱢᱩᱨᱢᱩ ᱟᱨ ᱥᱩᱨᱩᱡᱽᱢᱩᱱᱤ ᱥᱚᱨᱮᱱ᱾ ᱠᱚᱞᱞᱟᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱠᱚᱞᱞᱟᱱᱤ ᱢᱩᱨᱢᱩ ᱟᱨ ᱥᱩᱨᱩᱡᱽᱢᱩᱱᱤ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾